ᱴᱤᱵᱷᱤ ᱯᱟᱦᱴᱟ ᱠᱷᱚᱱ ᱥᱟᱱᱟᱢ ᱠᱚᱜᱮ ᱡᱚᱦᱟᱨ᱾ ᱢᱚᱭᱩᱨᱵᱷᱚᱸᱡᱽ ᱵᱚᱭᱥᱤᱝᱜᱟᱹ ᱱᱤᱨᱵᱟᱪᱚᱱ ᱢᱚᱱᱰᱚᱞ ᱨᱤᱱᱤᱡ ᱵᱤᱡᱮᱯᱤ ᱮᱠᱥ ᱮᱢᱮᱞᱮ ᱠᱟᱸᱫᱽᱨᱟ ᱥᱚᱨᱮᱱ ᱴᱷᱮᱱ ᱠᱷᱚᱱ ᱵᱚᱱ ᱟᱸᱡᱚᱢᱟ ᱨᱟᱥᱴᱨᱚᱯᱚᱛᱤ ᱯᱨᱟᱨᱛᱷᱤ ᱫᱨᱚᱯᱚᱫᱤ ᱢᱩᱨᱢᱩ ᱛᱤᱠᱤᱱᱟᱜ ᱵᱟᱰᱟᱭ ᱵᱤᱥᱚᱭ ᱛᱮ ᱵᱟᱰᱟᱭ ᱡᱚᱝ ᱠᱟᱛᱷᱟ᱾ ᱫᱟᱫᱟ, ᱟᱹᱵᱤᱱᱟᱜ ᱩᱯᱨᱩᱢ ᱠᱟᱹᱴᱤᱡ ᱞᱟᱹᱭ ᱧᱚᱜ ᱵᱤᱱ ᱥᱮ᱾ ᱠᱟᱸᱫᱽᱨᱟ ᱥᱚᱨᱮᱱ, ᱟᱭᱟᱨ ᱮᱢᱮᱞᱮ, ᱩᱲᱤᱥᱥᱟ, ᱱᱤᱛᱚᱜ ᱫᱚ ᱵᱤᱡᱮᱯᱤ ᱡᱮᱞᱟ ᱯᱟᱨᱥᱮᱛ, ᱢᱚᱭᱩᱨᱵᱷᱚᱸᱡᱽ ᱵᱟᱨᱤᱯᱟᱫᱟ᱾ ᱟᱵᱚ ᱥᱟᱱᱛᱟᱲ ᱥᱚᱢᱟᱡᱽ ᱨᱤᱱᱤᱡ ᱨᱟᱭᱨᱚᱝᱯᱩᱨ ᱠᱷᱚᱱ ᱚᱠᱚᱭ ᱨᱟᱥᱴᱨᱚᱯᱚᱛᱤ ᱯᱚᱫᱽ ᱞᱟᱹᱜᱤᱫ ᱱᱤᱛᱚᱜ ᱯᱨᱟᱨᱛᱷᱤᱭᱟ ᱮᱱᱰᱤᱮ ᱵᱟᱪᱷᱟᱣ ᱟᱠᱟᱫᱮᱭᱟ ᱫᱨᱚᱯᱚᱫᱤ ᱢᱩᱨᱢᱩ, ᱛᱚ ᱪᱮᱫ ᱠᱷᱟᱹᱛᱤᱨ ᱢᱟᱱᱮ ᱱᱩᱭᱮ ᱵᱟᱪᱷᱟᱣ ᱠᱮᱫᱮᱭᱟ ᱢᱮᱱᱛᱮ ᱟᱹᱵᱤᱱᱟᱜ ᱞᱟᱹᱭ? ᱟᱹᱰᱤ ᱨᱟᱹᱥᱠᱟᱹ ᱨᱮᱭᱟᱜ ᱠᱟᱛᱷᱟ, ᱛᱮᱦᱮᱧᱚᱜ ᱥᱟᱱᱛᱟᱲ ᱥᱚᱢᱟᱡᱽ ᱨᱤᱱᱤᱡ ᱢᱤᱫᱴᱟᱝ ᱠᱷᱮᱨᱣᱟᱲ ᱠᱩᱲᱤ ᱦᱚᱯᱚᱱ ᱱᱚᱣᱟ ᱫᱷᱟᱹᱨᱛᱤ ᱨᱮ ᱵᱷᱟᱨᱚᱛ ᱵᱚᱪᱷᱚᱨ ᱞᱮᱠᱟᱱᱟᱜ ᱢᱟᱨᱟᱝ ᱯᱚᱫᱚᱵᱤ ᱨᱮ 1 ᱱᱚᱢᱵᱚᱨ ᱢᱤᱫᱴᱟᱝ ᱱᱟᱜᱚᱨᱤᱠᱚᱛᱟ ᱦᱤᱥᱟᱹᱵ ᱨᱮ ᱡᱟᱦᱟᱸᱭ ᱥᱩᱵᱤᱫᱷᱟ ᱦᱟᱸᱜ ᱠᱤᱱ ᱧᱟᱢᱮᱫ, ᱩᱱᱠᱤᱱ ᱫᱚ ᱛᱮᱦᱮᱧ 1997 ᱢᱚᱥᱤᱦᱟ ᱠᱷᱚᱱᱟᱜ ᱵᱷᱟᱡᱽᱯᱟ ᱫᱚᱞ ᱨᱮᱠᱤᱱ ᱠᱟᱹᱢᱤ ᱞᱮᱫᱼᱟ᱾ ᱟᱞᱮ ᱠᱚ 2000 ᱢᱚᱥᱤᱦᱟ ᱨᱮ ᱢᱤᱫ ᱵᱤᱫᱷᱟᱭᱚᱠ ᱞᱮ ᱛᱟᱦᱮᱸ ᱠᱟᱱᱟ, ᱟᱹᱠᱤᱱ ᱢᱚᱱᱛᱨᱤ ᱠᱤᱱ ᱛᱟᱦᱮᱸ ᱠᱟᱱᱟ᱾ ᱛᱚᱵᱮ ᱟᱹᱠᱤᱱ ᱦᱚᱲ ᱥᱟᱞᱟᱜ ᱡᱟᱦᱟᱸ ᱞᱮᱠᱟ ᱠᱤᱱ ᱥᱮᱵᱟᱭᱮᱫᱼᱟ, ᱡᱟᱦᱟᱸ ᱞᱮᱠᱟᱱᱟᱜ ᱥᱚᱦᱚᱡᱳᱜᱽ ᱛᱟᱦᱮᱸ ᱠᱟᱱ ᱛᱟᱹᱠᱤᱱᱟ, ᱟᱹᱠᱤᱱ ᱦᱚᱸ ᱛᱤᱱ ᱡᱚᱦᱚᱜ ᱢᱚᱱᱛᱨᱤ ᱢᱚᱱᱰᱚᱞ ᱨᱮᱠᱤᱱ ᱛᱟᱦᱮᱸ ᱠᱟᱱᱟ ᱩᱲᱤᱥᱥᱟ ᱯᱚᱱᱚᱛ ᱨᱮ, ᱥᱟᱱᱛᱟᱲᱤ ᱵᱷᱟᱥᱟ ᱦᱚᱸ ᱥᱚᱝᱵᱤᱫᱷᱟᱱ ᱨᱮ ᱤᱨᱟᱹᱞ ᱫᱷᱟᱣ ᱨᱮ ᱥᱮᱞᱮᱫᱚᱜ ᱞᱟᱹᱜᱤᱫ ᱛᱮ ᱩᱱ ᱡᱚᱠᱷᱚᱱ ᱨᱮᱱ ᱢᱟᱨᱟᱝ ᱢᱚᱱᱛᱨᱤ ᱚᱴᱚᱞ ᱵᱤᱦᱟᱨᱤ ᱵᱟᱡᱽᱯᱮᱭᱤ ᱴᱷᱮᱱ ᱠᱤᱱ ᱥᱮᱴᱮᱨ ᱞᱮᱱᱟ᱾ ᱟᱹᱠᱤᱱᱟᱜ ᱫᱩᱠ, ᱟᱹᱠᱤᱱᱟᱜ ᱡᱟᱦᱟᱸ ᱞᱮᱠᱟ ᱮᱴᱠᱮᱴᱚᱬᱮ ᱟᱵᱚ ᱡᱟᱹᱛᱤ ᱨᱮᱭᱟᱜ, ᱥᱟᱶᱛᱟ ᱨᱮᱭᱟᱜ, ᱚᱱᱟ ᱠᱚᱠᱤᱱ ᱥᱚᱫᱚᱨ ᱞᱮᱫᱼᱟ᱾ ᱩᱲᱤᱥᱥᱟ ᱵᱤᱫᱷᱟᱱ ᱥᱚᱵᱷᱟ ᱠᱷᱚᱱᱟᱜ ᱦᱚᱸ 184 ᱨᱮ ᱢᱤᱫᱴᱟᱝ ᱢᱳᱥᱚᱱ, ᱢᱤᱫᱴᱟᱝ ᱯᱨᱚᱥᱛᱟᱵ ᱪᱟᱞᱟᱜᱼᱟ ᱢᱮᱱᱛᱮ ᱚᱱᱟ ᱫᱟᱹᱵᱤ ᱞᱮ ᱫᱚᱦᱚ ᱠᱮᱜᱼᱟ᱾ ᱚᱱᱟ ᱫᱟᱹᱵᱤ ᱦᱚᱸ ᱱᱚᱰᱮ ᱠᱷᱚᱱ ᱞᱮ ᱯᱟᱥ ᱦᱚᱪᱚ ᱞᱮᱜᱼᱟ᱾ ᱚᱱᱠᱟᱜᱮ ᱡᱟᱹᱛᱤ ᱥᱟᱶᱛᱟ ᱞᱟᱹᱜᱤᱫ ᱠᱤᱱ ᱠᱟᱹᱢᱤ ᱟᱠᱟᱫ᱾ ᱛᱮᱦᱮᱧ ᱨᱮᱸᱜᱮᱡ ᱚᱨᱮᱡ ᱠᱚ ᱞᱟᱹᱜᱤᱫ ᱟᱹᱠᱤᱱ ᱠᱤᱱ ᱠᱟᱹᱢᱤ ᱟᱠᱟᱫ᱾ ᱢᱚᱱᱛᱨᱤ ᱠᱤᱱ ᱛᱟᱦᱮᱸ ᱠᱟᱱᱟ, ᱮᱢᱮᱞᱮ ᱠᱤᱱ ᱛᱟᱦᱮᱸ ᱠᱟᱱᱟ, ᱥᱨᱮᱥᱴᱷᱚ ᱵᱤᱫᱷᱟᱭᱚᱠ ᱠᱚᱠᱤᱱ ᱛᱟᱦᱮᱸ ᱠᱟᱱᱟ᱾ ᱚᱱᱟ ᱥᱟᱞᱟᱜ ᱛᱮ ᱟᱵᱚ ᱥᱚᱢᱟᱡᱽ ᱨᱤᱱ ᱨᱮᱸᱜᱮᱡ ᱚᱨᱮᱡ ᱡᱟᱦᱟᱸ ᱜᱮ ᱱᱟᱪᱟᱨ ᱦᱚᱲ ᱠᱚ ᱞᱟᱹᱜᱤᱫ ᱛᱮ ᱠᱟᱹᱢᱤ ᱨᱮᱭᱟᱜ ᱢᱤᱫᱴᱟᱝ ᱜᱚᱲᱚ ᱥᱚᱯᱚᱦᱚᱫ ᱛᱟᱦᱮᱸ ᱠᱟᱱ ᱛᱟᱹᱠᱤᱱᱟ᱾ ᱛᱮᱦᱮᱧ ᱚᱱᱟᱛᱮ ᱱᱩᱠᱤᱱ ᱱᱚᱝᱠᱟᱱᱟᱜ ᱢᱟᱨᱟᱝ ᱯᱚᱫᱚᱵᱤ ᱵᱟᱝ ᱴᱷᱟᱶ ᱠᱚ ᱮᱢ ᱟᱠᱟᱫ ᱠᱤᱱᱟ᱾ ᱛᱤᱥᱚᱜ ᱟᱹᱠᱤᱱᱟᱜ ᱧᱩᱛᱩᱢ ᱰᱤᱠᱞᱟᱨᱮᱥᱚᱱ ᱮᱱᱟ, ᱟᱹᱵᱤᱱ ᱫᱚ ᱚᱠᱟ ᱴᱷᱮᱱ ᱵᱤᱱ ᱛᱟᱦᱮᱸ ᱞᱮᱱ ᱛᱟᱦᱮᱸᱫ? ᱛᱚᱵᱮ ᱟᱹᱠᱤᱱᱟᱜ ᱧᱩᱛᱩᱢ ᱰᱤᱠᱞᱟᱨᱮᱥᱚᱱ ᱢᱟᱲᱟᱝ ᱠᱷᱚᱱᱟᱜ ᱜᱮ 2-3 ᱪᱟᱸᱫᱚ ᱞᱟᱦᱟ ᱠᱷᱚᱱ ᱞᱮ ᱨᱚᱯᱚᱲ ᱠᱟᱱᱟ᱾ ᱵᱚᱸᱜᱟ ᱵᱩᱨᱩ ᱴᱷᱮᱱ ᱠᱷᱚᱱ ᱦᱚᱸᱞᱮ ᱟᱨᱫᱟᱥ ᱞᱮ ᱫᱚᱦᱚ ᱞᱮᱫᱼᱟ, ᱚᱱᱟ ᱠᱷᱚᱱᱟᱜ ᱦᱚᱸ ᱫᱤᱱ ᱜᱮᱞᱤᱧ ᱨᱚᱯᱚᱲ ᱠᱟᱱᱟ, ᱫᱤᱫᱤ ᱟᱹᱵᱤᱱᱟᱜ ᱧᱩᱛᱩᱢ ᱜᱮ ᱯᱷᱟᱭᱱᱟᱞ ᱟᱠᱟᱱᱟ, ᱡᱟᱦᱟᱸ ᱛᱤᱱᱟᱹᱜ ᱠᱚ ᱦᱤᱡᱩᱜ ᱨᱮᱦᱚᱸ ᱱᱤᱭᱟᱹ ᱫᱷᱟᱣ ᱫᱚ ᱟᱹᱵᱤᱱᱟᱜ ᱧᱩᱛᱩᱢ ᱜᱮ ᱦᱩᱭᱩᱜ ᱠᱟᱱᱟ᱾ ᱟᱫᱚ ᱢᱮᱱᱟ, ᱵᱟᱹᱵᱩ, ᱦᱟᱱᱟ ᱫᱷᱟᱣ ᱦᱚᱸ ᱛᱟᱦᱮᱸ ᱠᱟᱱ ᱜᱮᱛᱤᱧ ᱞᱤᱧ ᱠᱚᱴᱟᱣᱮᱱ ᱫᱚ, ᱟᱫᱚᱧ ᱢᱮᱛᱟᱭ ᱠᱟᱱᱟ, ᱫᱤᱫᱤ ᱱᱤᱭᱟᱹ ᱫᱷᱟᱣ ᱦᱚᱸ ᱦᱩᱭᱩᱜ ᱛᱟᱹᱵᱤᱱᱟ᱾ ᱛᱚᱵᱮ ᱟᱹᱞᱤᱧ ᱢᱟ ᱚᱲᱟᱜ ᱨᱮᱞᱤᱧ ᱥᱮᱴᱮᱨ ᱞᱮᱱᱟ, ᱵᱟᱹᱨᱤᱯᱟᱫᱟ ᱠᱷᱚᱱ ᱞᱤᱧ ᱥᱮᱴᱮᱨ ᱞᱮᱱᱟ᱾ ᱛᱚᱵᱮ 9:30 ᱠᱚ ᱥᱮᱱ ᱠᱚ ᱯᱷᱳᱱᱟᱫ ᱞᱤᱧᱟ, ᱵᱚ ᱨᱟᱭᱨᱚᱝᱯᱩᱨ ᱵᱚ ᱪᱟᱞᱟᱜᱼᱟ᱾ ᱡᱮᱦᱮᱛᱩ ᱧᱤᱫᱟᱹ 2ᱴᱟ ᱨᱮᱞᱮ ᱥᱮᱴᱮᱨ ᱮᱱᱟ, 3ᱴᱟ ᱨᱮ ᱪᱟᱞᱟᱜ ᱨᱮᱭᱟᱜ ᱠᱟᱛᱷᱟ᱾ ᱛᱚ ᱚᱱᱟ ᱚᱠᱛᱚ ᱨᱮ ᱱᱚᱝᱠᱟ ᱦᱩᱭᱱᱟ ᱡᱮ ᱟᱹᱠᱤᱱᱟᱜ ᱡᱟᱦᱟᱸ ᱛᱤᱱᱟᱹᱜ ᱥᱟᱨᱴᱤᱯᱷᱤᱠᱮᱴ ᱠᱚ ᱢᱮᱱᱟᱜᱼᱟ ᱱᱚᱢᱤᱱᱮᱥᱚᱱ ᱞᱟᱹᱜᱤᱫ, ᱚᱱᱟ ᱠᱚ ᱡᱮᱦᱮᱛᱩ ᱵᱟᱝ ᱨᱮᱰᱤ ᱞᱮᱱᱟ, ᱚᱱᱟᱛᱮ 4-5 ᱜᱷᱚᱱᱴᱟ ᱠᱤᱱ ᱵᱤᱞᱚᱢ ᱮᱱᱟ᱾ ᱛᱚ ᱚᱱᱟ ᱚᱠᱛᱚ ᱨᱮ ᱡᱮᱦᱮᱛᱩ ᱥᱮᱛᱟᱜ ᱧᱮᱯᱮᱞ ᱦᱩᱭᱱᱟ, ᱚᱱᱟ ᱥᱮᱛᱟᱜ ᱡᱟᱦᱟᱸ ᱜᱮ ᱵᱚᱸᱜᱟ ᱵᱩᱨᱩ ᱴᱷᱟᱶ ᱠᱚ ᱛᱟᱦᱮᱸ ᱠᱟᱱᱟ, ᱟᱵᱚ ᱢᱩᱦᱩᱞᱰᱤᱦᱟᱹ ᱨᱮᱭᱟᱜ ᱡᱟᱦᱟᱸ ᱜᱚᱥᱟᱬᱮ ᱢᱮᱱᱟᱜᱼᱟ, ᱚᱸᱰᱮ ᱠᱤᱱ ᱜᱚᱰ ᱡᱚᱦᱟᱨ ᱠᱮᱜᱼᱟ᱾ ᱚᱸᱰᱮ ᱡᱟᱦᱟᱸ ᱞᱮᱠᱟ ᱠᱤᱱ ᱜᱚᱰ ᱟᱠᱟᱫ ᱫᱚ, ᱚᱱᱟ ᱜᱚᱰ ᱨᱮᱭᱟᱜ ᱢᱤᱫᱴᱟᱝ, ᱡᱟᱦᱟᱸᱭ ᱠᱚ ᱵᱷᱤᱰᱤᱭᱳ ᱠᱚᱯᱮ ᱧᱮᱞ ᱞᱮᱠᱷᱟᱱ, ᱢᱤᱫᱴᱟᱝ ᱠᱩᱲᱤ ᱦᱚᱯᱚᱱ ᱜᱚᱥᱟᱬᱮ ᱨᱮ ᱯᱮ ᱫᱷᱟᱣ ᱮ ᱜᱚᱰ ᱟᱠᱟᱫᱼᱟ᱾ ᱚᱱᱟ ᱥᱟᱞᱟᱜ ᱛᱮ ᱢᱩᱦᱩᱞᱰᱤᱦᱟᱹ ᱨᱮᱭᱟᱜ ᱡᱟᱦᱮᱨ ᱨᱮᱦᱚᱸ ᱯᱮ ᱫᱷᱟᱣ ᱮ ᱜᱚᱰ ᱟᱠᱟᱫ᱾ ᱤᱱᱟᱹ ᱯᱚᱨᱮ ᱵᱟᱭᱫᱟ ᱯᱩᱥᱤ ᱦᱟᱸᱜ ᱡᱟᱹᱠᱤᱱ ᱦᱟᱸᱜ ᱟᱹᱠᱤᱱ 2 ᱱᱚᱢᱵᱚᱨ ᱣᱟᱨᱰ ᱨᱮᱭᱟᱜ ᱡᱟᱦᱮᱨ ᱨᱮᱦᱚᱸ, ᱚᱸᱰᱮ ᱦᱚᱸᱠᱤᱱ ᱥᱮᱴᱮᱨ ᱞᱮᱱᱟ᱾ ᱮᱱᱠᱷᱟᱱ ᱡᱟᱦᱮᱨ ᱢᱟ ᱵᱚᱱᱫ ᱜᱮ ᱛᱟᱦᱮᱸ ᱠᱟᱱᱟ, ᱚᱱᱟ ᱡᱟᱦᱮᱨ ᱨᱮᱦᱚᱸ ᱵᱟᱦᱨᱮ ᱠᱷᱚᱱ ᱠᱤᱱ ᱜᱚᱰ ᱠᱮᱜᱼᱟ᱾ ᱛᱚ ᱟᱵᱚ ᱡᱟᱹᱛᱤ ᱨᱮᱭᱟᱜ ᱥᱟᱶᱛᱟ ᱨᱮᱭᱟᱜ ᱩᱯᱨᱩᱢ, ᱟᱵᱚᱣᱟᱜ ᱠᱟᱞᱪᱟᱨ ᱨᱮᱭᱟᱜ ᱟᱹᱨᱤᱪᱟᱹᱞᱤ ᱜᱚᱰ ᱡᱚᱦᱟᱨ ᱢᱤᱫᱴᱟᱝ ᱨᱟᱥᱴᱨᱚᱯᱚᱛᱤ ᱦᱩᱭ ᱠᱟᱛᱮ ᱫᱚᱦᱚ ᱦᱚᱴᱚ ᱠᱟᱛᱮ ᱠᱤᱱ ᱪᱟᱞᱟᱣ ᱮᱱᱟ᱾ ᱱᱚᱣᱟ ᱫᱚ ᱟᱵᱚ ᱥᱟᱶᱛᱟ ᱨᱮ ᱟᱹᱰᱤ ᱢᱟᱨᱟᱝ ᱟᱵᱚᱣᱟᱜ ᱠᱟᱹᱢᱤ ᱦᱚᱨᱟ ᱠᱤᱱ ᱟᱛᱨᱮ ᱫᱚᱦᱚ ᱠᱟᱜ ᱵᱚᱱᱟ᱾ ᱛᱚ ᱛᱮᱦᱮᱧ ᱵᱷᱟᱨᱚᱛ ᱵᱚᱪᱷᱚᱨ ᱨᱮ ᱡᱟᱦᱟᱸ ᱜᱮ ᱯᱷᱤᱯᱛᱷ ᱥᱤᱰᱩᱞ, ᱥᱤᱠᱥᱛᱷ ᱥᱤᱰᱩᱞ ᱮᱨᱤᱭᱟ ᱨᱮ ᱟᱹᱫᱤᱵᱟᱹᱥᱤ ᱠᱚ ᱢᱮᱱᱟᱜ ᱠᱚᱣᱟ, ᱱᱩᱠᱩ ᱠᱚᱣᱟᱜ ᱫᱩᱠ ᱦᱟᱨᱠᱮᱛ ᱡᱟᱦᱟᱸ ᱨᱟᱡᱽᱡᱚᱯᱟᱲ ᱢᱟᱫᱽᱫᱷᱚᱢ ᱛᱮ ᱵᱩᱡᱷᱟᱹᱣ ᱨᱮᱭᱟᱜ ᱠᱟᱛᱷᱟ, ᱛᱮᱦᱮᱧ ᱚᱱᱟ ᱦᱚᱸ ᱨᱟᱥᱴᱨᱚᱯᱚᱛᱤ ᱢᱟᱫᱽᱫᱷᱚᱢ ᱛᱮ ᱫᱚᱦᱚᱜᱼᱟ᱾ ᱟᱞᱮ ᱦᱚᱸ ᱟᱹᱠᱤᱱ ᱥᱟᱞᱟᱜ ᱞᱮ ᱱᱤᱥᱯᱚᱛᱤ ᱠᱮᱜᱼᱟ, ᱫᱤᱫᱤ, ᱟᱞᱮ ᱦᱚᱸ ᱟᱹᱵᱤᱱ ᱴᱷᱮᱱ ᱞᱮ ᱪᱟᱞᱟᱜᱼᱟ, ᱡᱮᱦᱮᱛᱩ ᱟᱹᱫᱤᱵᱟᱹᱥᱤ ᱥᱚᱢᱟᱡᱽ ᱠᱷᱚᱱ ᱵᱤᱱ ᱥᱮᱴᱮᱨ ᱟᱠᱟᱱᱟ, ᱟᱹᱵᱤᱱ ᱦᱚᱸ ᱨᱟᱥᱴᱨᱚᱯᱚᱛᱤ ᱠᱟᱱᱟ ᱵᱤᱱ, ᱛᱚ ᱟᱞᱮᱭᱟᱜ ᱦᱚᱸ ᱫᱩᱠ ᱮᱴᱠᱮᱴᱚᱬᱮ ᱚᱸᱰᱮ ᱜᱮ ᱟᱹᱵᱤᱱ ᱛᱩᱞᱩᱡ ᱦᱚᱸ ᱜᱟᱞᱢᱟᱨᱟᱣ ᱨᱮᱭᱟᱜ ᱫᱟᱣ ᱵᱤᱱ ᱮᱢᱟ ᱞᱮᱭᱟ, ᱵᱤᱱ ᱫᱩ ᱫᱮᱞᱟ ᱟᱞᱮᱭᱟ, ᱚᱱᱠᱟᱱᱟᱜ ᱠᱟᱛᱷᱟ ᱦᱚᱸ ᱦᱚᱞᱟ ᱨᱮᱜᱮ ᱟᱞᱮ ᱞᱮ ᱨᱚᱯᱚᱲ ᱛᱚᱯᱟᱜ ᱟᱠᱟᱫᱼᱟ, ᱱᱚᱝᱠᱟᱱᱟᱜ ᱠᱟᱛᱷᱟ ᱦᱚᱸ ᱟᱞᱮ ᱞᱮ ᱜᱚᱴᱟ ᱟᱠᱟᱫᱼᱟ᱾ ᱛᱚ ᱟᱥᱚᱜ ᱟᱞᱮ ᱛᱮᱦᱮᱧ ᱡᱟᱦᱟᱸ ᱞᱮᱠᱟ ᱢᱳᱫᱤ ᱥᱚᱨᱠᱟᱨ ᱟᱡ ᱨᱮᱱ ᱦᱚᱲ ᱵᱟᱝ ᱫᱚᱦᱚ ᱠᱟᱛᱮ, ᱱᱚᱰᱮ ᱡᱟᱹᱛᱤ ᱫᱷᱚᱨᱚᱢ ᱪᱮᱫ ᱦᱚᱸ ᱵᱟᱝ ᱫᱚᱦᱚ ᱠᱟᱛᱮ, ᱢᱤᱫᱴᱟᱝ ᱵᱤᱡᱮᱯᱤ ᱢᱤᱫᱴᱟᱝ ᱱᱚᱝᱠᱟᱱ ᱫᱚᱞ ᱠᱟᱱᱟ, ᱢᱤᱫᱴᱟᱝ ᱢᱩᱥᱞᱤᱢ ᱦᱚᱸᱭ ᱨᱟᱥᱴᱨᱚᱯᱚᱛᱤ ᱠᱟᱫᱮᱭᱟ, ᱢᱤᱫᱴᱟᱝ ᱫᱚᱞᱤᱛ ᱵᱟᱝ ᱮᱥᱤ ᱦᱚᱸᱭ ᱨᱟᱥᱴᱨᱚᱯᱚᱛᱤ ᱠᱟᱫᱮᱭᱟ, ᱛᱮᱦᱮᱧ ᱟᱹᱫᱤᱵᱟᱹᱥᱤ ᱦᱚᱸᱭ ᱨᱟᱥᱴᱨᱚᱯᱚᱛᱤ ᱠᱟᱫᱮᱭᱟ, ᱛᱮᱦᱮᱧ ᱚᱱᱩᱥᱩᱭᱟ ᱩᱭᱠᱮ ᱦᱚᱸ, ᱮᱢᱟᱱ ᱛᱮᱢᱟᱱ ᱡᱚᱛᱚ ᱜᱮ ᱢᱤᱫᱴᱟᱝ ᱱᱚᱣᱟ ᱢᱚᱱᱛᱨᱤ ᱢᱚᱱᱰᱚᱞ ᱨᱮ ᱴᱷᱟᱶ ᱠᱚ ᱧᱟᱢ ᱟᱠᱟᱫᱼᱟ᱾ ᱨᱟᱡᱽᱡᱚᱯᱟᱲ ᱦᱚᱸ ᱢᱮᱱᱟᱜ ᱠᱚᱣᱟ᱾ ᱱᱚᱣᱟ ᱟᱹᱰᱤ ᱨᱟᱹᱥᱠᱟᱹ ᱨᱮᱭᱟᱜ ᱠᱟᱛᱷᱟ᱾ ᱟᱹᱫᱤᱵᱟᱹᱥᱤ ᱠᱚ ᱞᱟᱹᱜᱤᱫ ᱛᱮ ᱛᱮᱦᱮᱧ ᱵᱷᱟᱡᱽᱯᱟ ᱡᱟᱦᱟᱸ ᱛᱤᱱᱟᱹᱜ ᱮ ᱠᱚᱨᱟᱣ ᱟᱠᱟᱫ ᱵᱷᱟᱨᱚᱛ ᱵᱚᱪᱷᱚᱨ ᱨᱮ, ᱱᱩᱠᱩᱣᱟᱜ ᱩᱱᱱᱚᱛᱤ ᱞᱟᱹᱜᱤᱫ ᱛᱮ ᱱᱚᱣᱟ ᱠᱟᱛᱷᱟ ᱫᱚ ᱚᱠᱚᱭ ᱦᱚᱸ ᱵᱟᱠᱚ ᱫᱚᱦᱚ ᱟᱠᱟᱫᱼᱟ᱾ ᱟᱹᱵᱤᱱ ᱵᱷᱟᱨᱚᱛ ᱵᱚᱪᱷᱚᱨ ᱨᱮ ᱢᱤᱱᱤᱥᱴᱨᱤ ᱚᱯᱷ ᱥᱳᱥᱟᱞ ᱡᱟᱥᱴᱤᱥ ᱠᱷᱚᱱᱟᱜ ᱟᱹᱫᱤᱵᱟᱹᱥᱤ ᱰᱤᱯᱟᱨᱴᱢᱮᱱᱴ, ᱢᱤᱫᱴᱟᱝ ᱴᱨᱟᱭᱵᱟᱞ ᱟᱯᱷᱮᱭᱟᱨᱥ ᱰᱤᱯᱟᱨᱴᱢᱮᱱᱴ ᱥᱚᱛᱚᱱᱛᱨᱚ ᱟᱞᱜᱟᱜᱼᱟ᱾ ᱛᱮᱦᱮᱧ ᱚᱞᱪᱤᱠᱤ ᱵᱷᱟᱥᱟ ᱥᱤᱠᱨᱩᱛᱤ ᱧᱟᱢᱟ, ᱥᱟᱱᱛᱟᱲ ᱠᱚ ᱢᱤᱫᱴᱟᱝ ᱠᱚ ᱢᱩᱠᱷᱭᱚᱢᱚᱱᱛᱨᱤᱭᱟ, ᱟᱹᱫᱤᱵᱟᱹᱥᱤ ᱨᱟᱡᱽᱡᱚ ᱢᱤᱫᱴᱟᱝ ᱜᱚᱴᱷᱚᱱᱚᱜᱼᱟ᱾ ᱱᱚᱣᱟ ᱠᱚ ᱫᱚ ᱜᱤᱱᱤᱥ ᱵᱩᱠ ᱨᱮ ᱱᱚᱣᱟ ᱵᱤᱡᱮᱯᱤ ᱥᱚᱨᱠᱟᱨᱟᱜ ᱫᱚ ᱨᱮᱠᱚᱨᱰ ᱛᱟᱦᱮᱱᱟ᱾ ᱚᱱᱟ ᱥᱟᱞᱟᱜ ᱛᱮ ᱛᱮᱦᱮᱧ ᱵᱷᱟᱨᱚᱛ ᱵᱚᱪᱷᱚᱨ ᱨᱮ 74-75 ᱡᱚᱱ ᱡᱟᱦᱟᱸ ᱢᱚᱱᱛᱨᱤ ᱢᱮᱱᱟᱜ ᱠᱚᱫᱚ, ᱱᱚᱣᱟ ᱢᱚᱱᱛᱨᱤ ᱠᱚ ᱢᱩᱫᱽ ᱨᱮᱦᱚᱸ 18 ᱡᱚᱱ ᱟᱹᱫᱤᱵᱟᱹᱥᱤ, ᱤᱨᱟᱹᱞ ᱜᱚᱴᱟᱝ ᱟᱹᱫᱤᱵᱟᱹᱥᱤ ᱢᱚᱱᱛᱨᱤ ᱢᱚᱱᱰᱚᱞ ᱨᱮᱠᱚ ᱥᱮᱞᱮᱫ ᱟᱠᱟᱱᱟ᱾ ᱱᱚᱣᱟ ᱫᱚ ᱟᱹᱰᱤ ᱨᱟᱹᱥᱠᱟᱹ ᱨᱮᱭᱟᱜ ᱠᱟᱛᱷᱟ ᱠᱟᱱᱟ᱾ ᱡᱩᱫᱤ ᱚᱱᱟ ᱯᱟᱨᱥᱮᱱᱴᱮᱡᱽ ᱵᱚᱱ ᱧᱟᱢᱟ, ᱟᱵᱚ 7-8% ᱡᱮ ᱟᱹᱫᱤᱵᱟᱹᱥᱤ ᱠᱚ ᱵᱷᱟᱨᱚᱛ ᱵᱚᱪᱷᱚᱨ ᱨᱮ ᱢᱮᱱᱟᱜ ᱵᱚᱱᱟ, ᱮᱱᱠᱷᱟᱱ ᱢᱚᱱᱛᱨᱤ ᱢᱚᱱᱰᱚᱞ ᱨᱮᱭᱟᱜ ᱵᱷᱟᱹᱜᱤᱫᱟᱨᱤ ᱫᱚ ᱟᱵᱚ 11-12% ᱠᱚ ᱮᱢ ᱠᱟᱜ ᱵᱚᱱᱟ᱾ ᱛᱚᱧ ᱟᱥᱚᱜᱼᱟ, ᱛᱮᱦᱮᱧ ᱡᱟᱦᱟᱸ ᱞᱮᱠᱟᱱᱟᱜ ᱱᱤᱥᱯᱚᱛᱤ ᱱᱩᱠᱩ ᱠᱚ ᱦᱟᱛᱟᱣ ᱟᱠᱟᱫ, ᱟᱹᱰᱤ ᱨᱟᱹᱥᱠᱟᱹ ᱨᱮᱭᱟᱜ ᱠᱟᱛᱷᱟ, ᱟᱹᱰᱤ ᱵᱚ ᱥᱟᱨᱦᱟᱣ ᱨᱮᱭᱟᱜ ᱠᱟᱛᱷᱟ᱾ ᱟᱵᱚᱣᱟᱜ ᱡᱟᱹᱛᱤ ᱥᱟᱶᱛᱟ ᱢᱟᱲᱟᱝ ᱥᱮᱱ ᱪᱟᱞᱟᱜᱼᱟ᱾ ᱛᱚᱵᱮ ᱟᱞᱮ ᱦᱚᱸ ᱱᱚᱣᱟ ᱠᱟᱛᱷᱟ ᱞᱮ ᱜᱟᱞᱢᱟᱨᱟᱣ ᱟᱠᱟᱱᱟ᱾ ᱪᱟᱞᱟᱣᱮᱱ ᱜᱚᱛᱚ ᱵᱟᱨᱭᱟ ᱴᱟᱨᱢ UP ᱨᱮᱭᱟᱜ 10 ᱵᱚᱪᱷᱚᱨ ᱵᱷᱤᱛᱤᱨ ᱨᱮ ᱟᱵᱚ ᱡᱟᱦᱟᱸ ᱥᱟᱱᱛᱟᱲᱤ ᱵᱷᱟᱥᱟ ᱥᱤᱠᱨᱤᱛᱤ ᱢᱤᱫᱴᱟᱝ ᱧᱟᱢ ᱠᱟᱛᱮ, ᱮᱡᱩᱠᱮᱥᱚᱱ ᱯᱚᱞᱤᱥᱤ ᱠᱷᱚᱱ ᱦᱚᱸ ᱚᱱᱟ ᱠᱚ ᱵᱚᱫᱚᱞ ᱫᱚᱦᱚ ᱟᱠᱟᱫ, ᱚᱱᱟ ᱦᱚᱸ ᱟᱞᱮ ᱵᱚᱫᱚᱞ ᱞᱟᱹᱜᱤᱫ ᱞᱮ ᱨᱤᱠᱟᱹᱭᱮᱫᱼᱟ᱾ ᱱᱤᱛᱚᱜ ᱱᱤᱭᱩ ᱮᱡᱩᱠᱮᱥᱚᱱ ᱯᱚᱞᱤᱥᱤ ᱦᱚᱸ ᱡᱟᱦᱟᱸ, ᱡᱮᱦᱮᱛᱩ ᱚᱸᱰᱮᱱᱟᱜ ᱥᱮᱴᱚᱯ ᱢᱤᱫᱴᱟᱝ ᱨᱳᱢᱟᱱ ᱛᱮ ᱦᱩᱭ ᱟᱠᱟᱱᱟ, ᱚᱱᱟ ᱵᱚᱫᱚᱞ ᱠᱟᱛᱮ ᱚᱞᱪᱤᱠᱤ ᱛᱮ ᱥᱮᱴᱚᱯᱚᱜ ᱨᱮᱭᱟᱜ ᱦᱚᱸ ᱟᱞᱮ ᱚᱱᱟ ᱫᱟᱹᱵᱤ ᱞᱮ ᱫᱚᱦᱚ ᱟᱠᱟᱫᱼᱟ ᱮᱵᱚᱝ ᱚᱱᱟ ᱦᱚᱸ ᱠᱚᱨᱟᱜ ᱢᱮᱱᱛᱮ, ᱜᱮᱞᱮ ᱵᱤᱞᱤᱜᱼᱟ ᱢᱮᱱᱛᱮ ᱱᱚᱝᱠᱟᱱᱟᱜ ᱟᱨᱫᱟᱥ ᱟᱵᱚ ᱢᱟᱹᱱᱢᱤ ᱠᱚ ᱛᱩᱞᱩᱡ, ᱥᱟᱱᱛᱟᱲ ᱠᱚ ᱛᱩᱞᱩᱡ, ᱠᱷᱮᱨᱣᱟᱲ ᱦᱚᱯᱚᱱ ᱠᱚ ᱛᱩᱞᱩᱡ ᱱᱚᱣᱟ ᱫᱟᱹᱵᱤ ᱞᱮ ᱫᱚᱦᱚ ᱟᱠᱟᱫᱼᱟ᱾ ᱱᱤᱛᱚᱜ ᱵᱟᱲᱟᱭᱚᱜ ᱠᱟᱱᱟ ᱦᱟᱸᱜ, ᱱᱩᱭ ᱢᱟ ᱱᱤᱦᱟᱹᱛᱤ ᱜᱮ ᱨᱟᱥᱴᱨᱚᱯᱚᱛᱤ ᱠᱟᱱᱟᱭ᱾ ᱛᱚ ᱧᱮᱞᱚᱜ ᱠᱟᱱᱟ ᱟᱥᱟᱢ ᱨᱮᱱ ᱟᱹᱫᱤᱵᱟᱹᱥᱤ ᱠᱚ ST ᱡᱩᱲᱩ ᱦᱚᱸ ᱵᱟᱠᱚ ᱧᱟᱢ ᱠᱟᱜᱼᱟ᱾ ᱚᱱᱟ ᱥᱟᱶᱛᱮ ᱟᱵᱚ ᱚᱠᱟ ᱥᱟᱨᱱᱟ ᱫᱷᱚᱨᱚᱢ ᱞᱟᱹᱜᱤᱫ ᱦᱟᱸᱜ ᱵᱚᱱ ᱞᱟᱹᱲᱦᱟᱹᱭ ᱠᱟᱱᱟ ᱟᱨ ᱥᱟᱱᱛᱟᱲ ᱨᱟᱡᱽ ᱵᱷᱟᱥᱟ ᱚᱠᱟ ᱡᱷᱟᱲᱠᱷᱚᱸᱰ ᱨᱮᱵᱚᱱ ᱞᱟᱹᱭᱮᱜᱼᱟ ᱦᱟᱸᱜ, ᱚᱱᱟ ᱛᱤᱱᱟᱹᱝ ᱡᱳᱨ ᱥᱟᱹᱨᱤᱜ ᱞᱮᱠᱟ ᱵᱩᱡᱷᱟᱹᱜ ᱠᱟᱱᱟ? ᱨᱟᱡᱽ ᱵᱷᱟᱥᱟ ᱫᱚ ᱱᱤᱥᱪᱤᱛ ᱫᱚᱨᱠᱟᱨᱚᱜ ᱠᱟᱱᱟ ᱡᱷᱟᱲᱠᱷᱚᱸᱰ ᱨᱮ᱾ ᱚᱱᱟ ᱥᱟᱞᱟᱜ ᱛᱮ ᱩᱲᱤᱥᱥᱟ ᱨᱮᱦᱚᱸ ᱨᱟᱡᱽ ᱵᱷᱟᱥᱟ ᱦᱩᱭᱩᱜ ᱨᱮᱭᱟᱜ ᱫᱚ ᱟᱵᱚᱥᱭᱚᱠᱚ ᱛᱟᱦᱮᱸ ᱠᱟᱱᱟ᱾ ᱮᱱᱠᱷᱟᱱ ᱟᱵᱚ ᱱᱚᱰᱮ ᱡᱟᱦᱟᱸ ᱜᱮ ᱢᱚᱭᱩᱨᱵᱷᱚᱸᱡᱽ ᱞᱟᱹᱜᱤᱫ, ᱠᱮᱣᱚᱱᱡᱷᱚᱨ ᱞᱟᱹᱜᱤᱫ, ᱥᱩᱱᱫᱚᱨᱜᱚᱲ ᱞᱟᱹᱜᱤᱫ, ᱱᱚᱣᱟ ᱫᱚ ᱨᱟᱡᱽ ᱵᱷᱟᱥᱟ ᱨᱮ ᱚᱫᱷᱤᱠᱟᱨ ᱟᱵᱚ ᱢᱮᱱᱟᱜ ᱛᱟᱵᱚᱣᱟ᱾ ᱮᱱᱠᱷᱟᱱ ᱩᱲᱤᱥᱥᱟ ᱯᱚᱱᱚᱛ ᱨᱮ ᱛᱮᱦᱮᱧᱚᱜ 19 ᱵᱚᱪᱷᱚᱨ ᱠᱚ, 20 ᱵᱚᱪᱷᱚᱨ ᱦᱩᱭ ᱜᱚᱫᱚᱜ ᱠᱟᱱ ᱨᱮᱦᱚᱸ ᱟᱵᱚ ᱨᱟᱡᱽ ᱵᱷᱟᱥᱟ ᱨᱮᱭᱟᱜ ᱥᱤᱠᱨᱤᱛᱤ ᱵᱟᱠᱚ ᱮᱢ ᱠᱟᱜ ᱵᱚᱱᱟ, ᱚᱱᱟ ᱜᱮ ᱟᱹᱰᱤ ᱫᱩᱠ ᱨᱮᱭᱟᱜ ᱠᱟᱛᱷᱟ᱾ ᱛᱮᱦᱮᱧᱚᱜ ᱩᱨᱫᱩ ᱵᱷᱟᱥᱟ ᱵᱷᱟᱨᱚᱛ ᱵᱚᱪᱷᱚᱨ ᱨᱮ ᱡᱟᱢᱢᱩ ᱠᱟᱥᱢᱤᱨ ᱨᱮᱜᱮ ᱢᱤᱫᱴᱟᱝ ᱞᱟᱹᱜᱩ ᱟᱠᱟᱱ ᱨᱮᱦᱚᱸ, ᱥᱟᱨᱟ ᱵᱷᱟᱨᱚᱛ ᱵᱚᱪᱷᱚᱨ ᱨᱮ ᱩᱨᱫᱩ ᱞᱮᱝᱜᱩᱭᱮᱡᱽ ᱛᱮ, ᱩᱨᱫᱩ ᱵᱷᱟᱥᱟ ᱛᱮ ᱡᱚᱛᱚ ᱜᱤᱫᱽᱨᱟᱹ ᱠᱚ ᱥᱤᱠᱷᱱᱟᱹᱛᱚᱜ ᱠᱟᱱᱟ᱾ ᱚᱱᱠᱟᱜᱮ ᱛᱮᱦᱮᱧᱚᱜ ᱥᱟᱱᱛᱟᱲᱤ ᱵᱷᱟᱥᱟ ᱡᱮᱦᱮᱛᱩ ᱵᱷᱟᱨᱚᱛ ᱵᱚᱪᱷᱚᱨ ᱨᱮᱭᱟᱜ ᱨᱟᱡᱽ ᱵᱷᱟᱥᱟ ᱨᱮᱭᱟᱜ ᱥᱤᱠᱨᱤᱛᱤ ᱧᱟᱢ ᱟᱠᱟᱫ, ᱩᱲᱤᱥᱥᱟ, ᱵᱤᱦᱟᱨ, ᱵᱮᱝᱜᱚᱞ, ᱟᱥᱟᱢ ᱴᱷᱮᱱ ᱠᱷᱚᱱ, ᱛᱨᱤᱯᱩᱨᱟ ᱴᱷᱮᱱ ᱠᱷᱚᱱ, ᱡᱟᱦᱟᱸ ᱛᱤᱱᱟᱹᱜ ᱯᱚᱱᱚᱛ ᱨᱮᱜᱮ ᱵᱤᱦᱟᱨ ᱠᱚᱨᱮ ᱥᱟᱱᱛᱟᱲ ᱦᱚᱯᱚᱱ ᱢᱮᱱᱟᱜ ᱠᱚᱫᱚ, 20ᱴᱤ ᱚᱞ ᱜᱤᱫᱽᱨᱟᱹ ᱢᱤᱫᱴᱟᱝ ᱯᱨᱟᱭᱢᱟᱨᱤ ᱥᱠᱩᱞ ᱨᱮ ᱡᱩᱫᱤ ᱢᱮᱱᱟᱜ ᱠᱚᱣᱟ, ᱯᱨᱚᱛᱷᱚᱢ ᱠᱷᱚᱱᱟᱜ 8 ᱠᱞᱟᱥ ᱵᱷᱤᱛᱤᱨ ᱨᱮ, ᱚᱸᱰᱮ ᱢᱤᱫᱴᱟᱝ ᱥᱟᱱᱛᱟᱲᱤ ᱢᱟᱥᱴᱚᱨ ᱯᱳᱥᱴᱤᱝᱚᱜ ᱨᱮᱭᱟᱜ ᱫᱟᱣ ᱠᱚ ᱧᱟᱢᱟ᱾ ᱱᱚᱣᱟ ᱫᱚ ᱛᱤᱱ ᱡᱚᱦᱚᱜ ᱨᱟᱡᱽᱡᱚ ᱠᱚᱨᱮ ᱨᱟᱥᱴᱨᱚ ᱨᱟᱡᱽ ᱵᱷᱟᱥᱟ ᱨᱮᱭᱟᱜ ᱫᱟᱣ ᱮ ᱧᱟᱢ ᱠᱟᱜᱼᱟ, ᱢᱟᱭᱱᱚᱨᱤᱴᱤ ᱞᱮᱝᱜᱩᱭᱮᱡᱽ ᱨᱮᱭᱟᱜ ᱥᱴᱮᱴᱟᱥ ᱮ ᱧᱟᱢ ᱠᱟᱜᱼᱟ, ᱤᱱᱟᱹ ᱦᱤᱞᱳᱜ ᱮᱱᱟᱜ ᱜᱮ ᱟᱵᱚ ᱫᱚ ᱱᱚᱰᱮ ᱫᱚ ᱚᱫᱷᱤᱠᱟᱨ ᱵᱚ ᱧᱟᱢᱟ᱾ ᱪᱮᱫᱟᱜ? ᱛᱮᱦᱮᱧ ᱩᱲᱤᱥᱥᱟ ᱯᱚᱱᱚᱛ ᱨᱮᱦᱚᱸ ᱩᱲᱤᱭᱟᱹ ᱛᱮ ᱚᱞᱚᱜ ᱥᱟᱶ ᱥᱟᱶᱛᱮ ᱡᱟᱦᱟᱸ ᱢᱟᱭᱱᱚᱨᱤᱴᱤ ᱞᱮᱝᱜᱩᱭᱮᱡᱽ ᱢᱮᱱᱟᱜᱼᱟ, ᱱᱚᱰᱮ ᱫᱚ ᱩᱲᱤᱥᱥᱟ ᱨᱮᱫᱚ ᱦᱤᱱᱫᱤ ᱦᱚᱸ ᱢᱟᱭᱱᱚᱨᱤᱴᱤ ᱠᱟᱱᱟ, ᱵᱟᱝᱞᱟ ᱦᱚᱸ ᱢᱟᱭᱱᱚᱨᱤᱴᱤ ᱠᱟᱱᱟ, ᱩᱨᱫᱩ ᱦᱚᱸ ᱢᱟᱭᱱᱚᱨᱤᱴᱤ ᱠᱟᱱᱟ, ᱛᱮᱞᱮᱜᱩ ᱦᱚᱸ ᱢᱟᱭᱱᱚᱨᱤᱴᱤ ᱠᱟᱱᱟ᱾ ᱱᱩᱠᱩ ᱠᱚ ᱢᱤᱫᱴᱟᱝ ᱵᱷᱟᱥᱟ ᱥᱤᱠᱠᱷᱚᱠ ᱢᱮᱱᱟᱜ ᱠᱚ ᱛᱟᱠᱚᱣᱟ᱾ ᱮᱱᱠᱷᱟᱱ ᱥᱟᱱᱛᱟᱲᱤ ᱫᱚ ᱛᱮᱦᱮᱧ ᱵᱷᱟᱥᱟ ᱥᱤᱠᱠᱷᱚᱠ ᱢᱮᱱᱛᱮ ᱫᱚ ᱩᱲᱤᱥᱥᱟ ᱥᱚᱨᱠᱟᱨ ᱵᱟᱭ ᱮᱢ ᱠᱟᱜ ᱠᱚᱣᱟ᱾ ᱡᱟᱦᱟᱸ ᱛᱤᱱᱟᱹᱜ 541 ᱜᱤᱫᱽᱨᱟᱹᱭ ᱮᱢ ᱟᱠᱟᱫ ᱠᱚᱣᱟ ᱥᱮ 11 ᱜᱤᱫᱽᱨᱟᱹᱭ ᱮᱢ ᱟᱠᱟᱫ ᱠᱚᱣᱟ, ᱱᱩᱠᱩ ᱫᱚ ᱠᱮᱵᱚᱞ ᱢᱤᱫᱴᱟᱝ ᱢᱟᱞᱴᱤ ᱞᱮᱝᱜᱩᱭᱮᱡᱽ ᱵᱚᱦᱩᱵᱷᱟᱥᱤᱠ ᱥᱤᱠᱠᱷᱚᱠ ᱦᱤᱥᱟᱹᱵ ᱨᱮ ᱮᱢ ᱠᱟᱛᱮ ᱥᱟᱱᱛᱟᱲᱤ ᱛᱮ ᱢᱤᱫᱴᱟᱝ ᱟᱵᱚ ᱰᱷᱟᱞ ᱠᱟᱛᱮ ᱩᱱᱩᱢ ᱠᱟᱛᱮ ᱫᱚᱦᱚᱭᱮᱫ ᱵᱚᱱ ᱨᱮᱭᱟᱜ ᱮ ᱨᱤᱠᱟᱹ ᱟᱠᱟᱫ, ᱚᱱᱟᱜᱮ ᱫᱩᱠ ᱨᱮᱭᱟᱜ ᱠᱟᱛᱷᱟ᱾ ᱛᱮᱦᱮᱧ 5000 ᱜᱟᱱ ᱢᱟᱥᱴᱚᱨ ᱠᱚ, ᱢᱟᱪᱮᱫ ᱠᱚ ᱵᱟᱦᱮᱞᱚᱜ ᱨᱮᱭᱟᱜ ᱫᱟᱣ ᱵᱚ ᱧᱟᱢᱟ, ᱱᱚᱰᱮ ᱡᱩᱫᱤ ᱨᱟᱡᱽᱵᱷᱟᱥᱟ ᱨᱮᱭᱟᱜ ᱫᱟᱣ ᱟᱵᱚ ᱵᱚ ᱧᱟᱢ ᱠᱮᱭᱟ᱾ ᱟᱨ ᱟᱹᱵᱤᱱᱟᱜ ᱥᱚᱢᱯᱚᱨᱠᱚ ᱞᱟᱹᱭ ᱞᱮᱠᱷᱟᱱ ᱫᱚ ᱱᱤᱛᱚᱜ ᱫᱨᱳᱯᱚᱫᱤ ᱢᱩᱨᱢᱩ ᱥᱟᱞᱟᱜ ᱢᱟᱱᱮ ᱛᱤᱱᱟᱹᱝ ᱥᱩᱯᱩᱨᱟ? ᱞᱟᱹᱭ ᱞᱮᱠᱷᱟᱱ ᱛᱤᱱᱟᱹᱝ ᱢᱟᱱᱮ ᱟᱹᱵᱤᱱᱟᱜ ᱠᱟᱛᱷᱟ ᱱᱤᱛᱚᱜ ᱫᱚᱦᱚ ᱞᱮᱠᱟ ᱵᱩᱡᱷᱟᱹᱜ ᱠᱟᱱᱟ, ᱡᱮᱦᱮᱛᱩ ᱟᱹᱵᱤᱱ ᱢᱟ ᱟᱡ ᱨᱮᱱ ᱢᱟ ᱱᱤᱡᱮᱨ ᱥᱩᱯᱩᱨ ᱦᱚᱲ ᱠᱟᱱ ᱜᱮᱭᱟᱵᱤᱱ᱾ ᱦᱚᱞᱟ ᱥᱮᱛᱟᱜ ᱞᱮ ᱨᱚᱯᱚᱲᱮᱱᱟ ᱦᱟᱸᱰᱮ ᱜᱮ ᱱᱟᱞᱠᱳ ᱜᱮᱥᱴ ᱦᱟᱣᱩᱥ ᱨᱮ ᱵᱷᱩᱵᱽᱱᱮᱥᱚᱨ ᱨᱮ᱾ ᱟᱫᱚ ᱞᱮ ᱢᱮᱛᱟᱭ ᱠᱟᱱᱟ, "ᱫᱤᱫᱤ, ᱛᱮᱦᱮᱧ ᱜᱮ ᱟᱞᱮ ᱱᱚᱰᱮ ᱠᱷᱚᱱ ᱟᱹᱵᱤᱱ ᱥᱟᱞᱟᱜ ᱞᱮ ᱪᱟᱞᱟᱜᱼᱟ᱾" ᱚᱱᱟ ᱠᱟᱛᱷᱟ ᱫᱚ ᱨᱟᱭᱨᱚᱝᱯᱩᱨ ᱠᱷᱚᱱ ᱦᱚᱸᱞᱮ ᱨᱚᱯᱚᱲᱮᱱᱟ᱾ ᱟᱫᱚᱭ ᱢᱮᱱᱟ, "ᱵᱟᱹᱵᱩ, ᱛᱮᱦᱮᱧᱚᱜ ᱱᱚᱣᱟ 15 ᱫᱤᱱ, ᱱᱚᱣᱟ ᱡᱮ ᱢᱤᱫ ᱪᱟᱸᱫᱚ ᱯᱟᱠᱷᱟᱯᱟᱠᱷᱤ, ᱱᱚᱣᱟ ᱫᱚ ᱯᱨᱚᱛᱮᱠ ᱯᱚᱱᱚᱛ ᱛᱮ, ᱯᱨᱚᱛᱮᱠ ᱯᱚᱱᱚᱛ ᱨᱮᱱ ᱡᱟᱦᱟᱸ ᱛᱤᱱᱟᱹᱜ ᱯᱚᱞᱤᱴᱤᱠᱟᱞ ᱫᱚᱞ ᱢᱮᱱᱟᱜ ᱠᱚᱣᱟ, ᱡᱟᱦᱟᱸ ᱠᱚ ᱮᱢᱮᱞᱮ, ᱮᱢᱯᱤ ᱠᱚ ᱢᱮᱱᱟᱜ ᱠᱚᱣᱟ, ᱮᱢᱮᱞᱥᱤ ᱢᱮᱢᱵᱚᱨ ᱠᱚ ᱢᱮᱱᱟᱜ ᱠᱚᱣᱟ, ᱩᱱᱠᱩ ᱥᱟᱞᱟᱜ ᱤᱧ ᱫᱩᱲᱩᱵ ᱟᱹᱧ ᱜᱟᱯᱟᱞᱢᱟᱨᱟᱣ, ᱨᱟᱥᱴᱨᱚᱯᱚᱛᱤ ᱱᱤᱨᱵᱟᱪᱚᱱ ᱦᱩᱭᱮᱱ ᱯᱚᱨᱮ ᱛᱤᱱᱟᱹᱜ ᱤᱧ ᱨᱮᱱ ᱯᱮᱲᱟ ᱠᱚ ᱛᱟᱦᱮᱱᱟ, ᱛᱤᱱᱟᱹᱜ ᱯᱮᱲᱟ ᱯᱟᱹᱦᱲᱟᱹ ᱠᱚ ᱛᱟᱦᱮᱱᱟ, ᱚᱱᱟ ᱦᱤᱥᱟᱹᱵ ᱛᱮ ᱟᱯᱮ ᱫᱚ ᱤᱧ ᱴᱷᱮᱱ ᱯᱮ ᱥᱮᱴᱮᱨ ᱫᱟᱲᱮᱭᱟᱜᱼᱟ, ᱚᱱᱟ ᱨᱮᱫᱚ ᱪᱮᱫ ᱦᱚᱸ ᱮᱴᱠᱮᱴᱚᱬᱮ ᱵᱟᱹᱱᱩᱜ ᱟᱱᱟ᱾ ᱟᱨ ᱡᱮᱦᱮᱛᱩ ᱥᱟᱹᱜᱟᱹᱭ ᱥᱮᱫᱟᱭ ᱠᱷᱚᱱᱟᱜ ᱢᱮᱱᱟᱜᱼᱟ, ᱯᱟᱠᱟ 1997 ᱢᱚᱥᱤ ᱠᱷᱚᱱᱟᱜ ᱥᱟᱹᱜᱟᱹᱭ ᱢᱮᱱᱟᱜᱼᱟ, ᱫᱤᱱ ᱜᱮᱞᱮ ᱨᱚᱯᱚᱲᱟ, ᱫᱤᱱ ᱜᱮᱞᱮ ᱜᱟᱯᱟᱞᱢᱟᱨᱟᱜᱼᱟ, ᱫᱤᱱ ᱜᱮ ᱜᱟᱞᱚᱪ ᱦᱩᱭᱩᱜ ᱠᱟᱱᱟ᱾ ᱛᱚ ᱟᱹᱠᱤᱱ ᱨᱟᱥᱴᱨᱚᱯᱚᱛᱤ ᱟᱹᱣᱨᱤ ᱠᱤᱱ ᱦᱩᱭᱩᱜ ᱠᱷᱚᱱ ᱜᱮᱞᱮ ᱠᱤ ᱨᱟᱥᱴᱨᱚᱯᱚᱛᱤ ᱠᱤᱱ ᱦᱩᱭᱩᱜᱼᱟ ᱢᱮᱱᱛᱮ ᱵᱚᱸᱜᱟ ᱵᱩᱨᱩ ᱴᱷᱮᱱ ᱠᱷᱚᱱ ᱞᱮ ᱜᱚᱜ ᱵᱷᱟᱹᱨᱭᱟᱹ ᱟᱠᱟᱫᱼᱟ᱾ ᱛᱚ ᱚᱱᱟ ᱦᱤᱥᱟᱹᱵ ᱛᱮ ᱟᱵᱚ ᱢᱟᱵᱚ ᱥᱩᱨ ᱦᱚᱲ ᱠᱟᱱᱟ, ᱠᱟᱛᱷᱟ ᱛᱤᱱᱟᱹᱜ ᱛᱟᱦᱮᱱᱟ ᱵᱟᱝ ᱛᱟᱦᱮᱱᱟ ᱚᱱᱟ ᱫᱚ ᱥᱚᱝᱵᱤᱫᱷᱟᱱ ᱨᱮᱭᱟᱜ ᱨᱤᱦᱤᱴ ᱱᱤᱛᱤ ᱱᱤᱭᱚᱢ ᱠᱟᱱᱟ᱾ ᱮᱱᱠᱷᱟᱱ ᱧᱮᱯᱮᱞ ᱨᱚᱯᱚᱲ ᱨᱮᱭᱟᱜ ᱫᱟᱣ ᱫᱚ ᱟᱵᱚ ᱠᱚ ᱞᱟᱹᱜᱤᱫ ᱫᱚ ᱦᱟᱸᱜ ᱨᱟᱥᱴᱨᱚᱯᱚᱛᱤ ᱵᱷᱚᱵᱚᱱ ᱫᱚ ᱦᱟᱸᱜ ᱠᱷᱩᱞᱟᱹ ᱜᱮᱭᱟ, ᱧᱮᱯᱮᱞ ᱨᱮᱭᱟᱜ ᱫᱟᱣ ᱫᱚᱵᱚ ᱧᱟᱢᱟ᱾ ᱚᱱᱟ ᱨᱮᱭᱟᱜ ᱫᱚ ᱪᱮᱫ ᱦᱚᱸ ᱮᱴᱠᱮᱴᱚᱬᱮ ᱵᱟᱝ ᱠᱟᱱᱟ᱾ ᱟᱹᱫᱤᱵᱟᱹᱥᱤ ᱢᱳᱨᱪᱟ ᱠᱷᱚᱱ ᱦᱚᱸ ᱢᱤᱫᱴᱟᱝ ᱚᱸᱰᱮ ᱱᱤᱥᱯᱚᱛᱤ ᱠᱟᱱᱟ, ᱚᱸᱰᱮ ᱦᱚᱸ ᱢᱤᱫᱴᱟᱝ ᱥᱮᱴᱮᱨ ᱠᱟᱛᱮ ᱫᱟᱣ ᱮᱢ ᱠᱟᱛᱮ ᱟᱵᱚ ᱞᱮ ᱡᱟᱦᱟᱸ ᱞᱮᱠᱟᱱᱟᱜ ᱮᱴᱠᱮᱴᱚᱬᱮ ᱟᱹᱫᱤᱵᱟᱹᱥᱤ ᱠᱚ ᱛᱩᱞᱩᱡ ᱦᱩᱭᱩᱜ ᱠᱟᱱ ᱫᱚ ᱩᱱᱠᱤᱱ ᱴᱷᱮᱱ ᱦᱚᱸ ᱞᱟᱹᱭ ᱥᱚᱫᱚᱨ ᱦᱩᱭᱩᱜᱼᱟ, ᱚᱱᱟ ᱨᱮᱭᱟᱜ ᱮᱴᱠᱮᱴᱚᱬᱮ ᱨᱮᱭᱟᱜ ᱥᱚᱢᱟᱫᱷᱟᱱ ᱦᱩᱭᱩᱜᱼᱟ ᱢᱮᱱᱛᱮ ᱵᱷᱟᱹᱵᱤᱜ ᱠᱟᱱᱟ᱾ ᱟᱯᱮ ᱦᱚᱸ ᱡᱚᱛᱚ ᱦᱚᱲ ᱯᱮ ᱩᱭᱦᱟᱹᱨ ᱟᱠᱟᱫ ᱜᱮᱭᱟ, ᱟᱯᱮ ᱡᱷᱟᱲᱠᱷᱚᱸᱰ ᱨᱮ ᱛᱤᱱ ᱡᱚᱦᱚᱜ ᱨᱟᱡᱽᱡᱚᱯᱟᱞ ᱠᱤᱱ ᱛᱟᱦᱮᱸ ᱠᱟᱱᱟ, ᱡᱟᱦᱟᱸ ᱛᱤᱱᱟᱹᱜ ᱚᱱᱟ ᱟᱹᱫᱤᱵᱟᱹᱥᱤ ᱠᱚᱣᱟᱜ ᱮᱴᱠᱮᱴᱚᱬᱮ ᱚᱰᱚᱠ ᱞᱮᱱ ᱫᱚ, ᱵᱤᱞ ᱢᱤᱫᱴᱟᱝ ᱦᱮᱡ ᱞᱮᱱ ᱫᱚ ᱟᱵᱚᱣᱟᱜ ᱚᱫᱷᱤᱠᱟᱨ ᱵᱟᱝ ᱛᱟᱦᱮᱱᱟ ᱢᱮᱱᱛᱮ, ᱚᱱᱟ ᱵᱤᱞ ᱦᱚᱸ ᱟᱹᱠᱤᱱ ᱠᱤᱱ ᱯᱷᱮᱨᱚᱥᱛ ᱠᱮᱜᱼᱟ, ᱚᱱᱟ ᱟᱹᱭᱤᱱ ᱦᱚᱸ ᱵᱟᱹᱠᱤᱱ ᱠᱟᱨᱡᱚᱠᱟᱨᱤ ᱠᱟᱜᱼᱟ᱾ ᱚᱱᱠᱟᱛᱮ ᱟᱵᱚᱨᱮᱱ ᱦᱚᱲ ᱠᱚ, ᱟᱵᱚᱨᱮᱱ ᱦᱚᱲ ᱠᱚ, ᱢᱟᱹᱱᱢᱤ ᱠᱚ ᱵᱟᱧᱪᱟᱣ ᱠᱚ ᱞᱟᱹᱜᱤᱫ ᱛᱮ ᱟᱹᱠᱤᱱ ᱡᱟᱦᱟᱸ ᱞᱮᱠᱟ ᱨᱤᱦᱤᱴ ᱠᱟᱹᱢᱤ ᱠᱤᱱ ᱫᱚᱦᱚ ᱟᱠᱟᱫ, ᱚᱱᱟ ᱦᱚᱸ ᱡᱚᱛᱚ ᱦᱚᱲ ᱠᱚ ᱚᱱᱩᱵᱷᱚᱵ ᱟᱠᱟᱫ ᱡᱮ ᱱᱩᱠᱤᱱ ᱫᱚ ᱟᱹᱫᱤᱵᱟᱹᱥᱤ ᱞᱟᱹᱜᱤᱫ ᱠᱤᱱ ᱞᱟᱹᱲᱦᱟᱹᱭᱟ᱾ ᱟᱵᱚᱨᱮᱱ, ᱮᱱᱠᱷᱟᱱ ᱟᱵᱚ ᱛᱮᱦᱮᱧ ᱟᱵᱚ ᱡᱟᱦᱟᱸ ᱛᱤᱱᱟᱹᱜ ᱵᱚ ᱮᱴᱠᱮᱴᱚᱬᱮᱜ ᱠᱟᱱᱟ, ᱚᱱᱟᱜᱮ ᱡᱚᱛᱚ ᱴᱷᱟᱶ ᱨᱮ ᱮᱴᱟᱜ ᱠᱚ ᱞᱮᱠᱟ ᱵᱟᱵᱚ ᱥᱚᱫᱚᱨ ᱫᱟᱲᱮᱭᱟᱜ ᱠᱟᱱᱟ, ᱚᱱᱟᱜᱮ ᱫᱩᱠ ᱨᱮᱭᱟᱜ ᱠᱟᱛᱷᱟ᱾ ᱛᱚᱧ ᱟᱥᱚᱜᱼᱟ, ᱛᱮᱦᱮᱧ ᱟᱹᱠᱤᱱ ᱢᱟᱨᱟᱝ ᱴᱷᱟᱶ ᱨᱮ ᱡᱟᱦᱟᱸᱭ ᱠᱚᱠᱤᱱ ᱮᱢ ᱠᱟᱜ ᱵᱚ, ᱟᱵᱚ ᱢᱟᱨᱟᱝ ᱵᱩᱨᱩ ᱡᱟᱦᱮᱨ ᱟᱭᱳ ᱴᱷᱮᱱ ᱵᱚ ᱱᱮᱦᱚᱨᱚᱜ ᱠᱟᱱᱟ, ᱟᱵᱚ ᱠᱚ ᱱᱚᱝᱠᱟ ᱜᱮ ᱡᱩᱜᱮ ᱡᱩᱜᱮ ᱱᱚᱣᱟ ᱡᱮᱜᱮᱛ ᱨᱮ, ᱱᱚᱣᱟ ᱫᱷᱟᱹᱨᱛᱤ ᱨᱮ ᱟᱵᱚ ᱠᱚ ᱥᱩᱠ ᱨᱮ ᱥᱟᱶᱟᱨ ᱠᱤᱱ ᱫᱚᱦᱚ ᱵᱚᱣᱟ, ᱟᱵᱚ ᱴᱷᱤᱠ ᱱᱮᱭᱟᱭ ᱵᱚ ᱧᱟᱢᱟ, ᱚᱱᱟ ᱤᱫᱤ ᱠᱟᱛᱮ ᱵᱷᱟᱨᱚᱛ ᱨᱮᱭᱟᱜ ᱥᱟᱥᱚᱱ ᱵᱷᱟᱨ ᱠᱤᱱ ᱫᱚᱦᱚᱭᱟ ᱢᱮᱱᱛᱮ ᱢᱟᱨᱟᱝ ᱵᱩᱨᱩ ᱡᱟᱦᱮᱨ ᱟᱭᱳ ᱴᱷᱮᱱ ᱱᱮᱦᱚᱨ ᱵᱚ ᱫᱚᱦᱚ ᱠᱮᱫᱼᱟ᱾ ᱟᱹᱰᱤ ᱟᱹᱰᱤ ᱥᱟᱨᱦᱟᱣ ᱠᱟᱸᱫᱽᱨᱟ ᱫᱟ, ᱡᱚᱦᱟᱨ ᱜᱮ᱾ ᱡᱚᱦᱟᱨ᱾